ᱡᱮᱜᱮᱛ ᱟᱹᱫᱤᱵᱟᱹᱥᱤ ᱢᱟᱦᱟ ᱫᱚ ᱠᱟᱱᱟ ᱡᱩᱢᱤᱫ ᱟᱨ ᱡᱤᱛᱠᱟᱹᱨᱚᱜ ᱨᱮᱭᱟᱜ, ᱦᱚᱠ ᱟᱹᱭᱫᱟᱹᱨ ᱠᱚ ᱦᱟᱢᱮᱴ ᱨᱮᱭᱟᱜ, ᱵᱤᱨ ᱵᱩᱨᱩ, ᱫᱟᱜ ᱦᱟᱥᱟ ᱞᱟᱭᱚᱝ ᱥᱟᱶᱛᱮ ᱟᱵᱚ ᱨᱩᱠᱷᱤᱭᱟᱹᱜ ᱨᱮᱭᱟᱜ, ᱟᱵᱚᱣᱟᱜ ᱞᱟᱭᱼᱞᱟᱠᱪᱟᱨ, ᱫᱷᱚᱨᱚᱢ ᱠᱚᱨᱚᱢ, ᱯᱟᱹᱨᱥᱤ ᱥᱟᱶᱦᱮᱫ ᱨᱩᱠᱷᱤᱭᱟᱹ ᱨᱮᱭᱟᱜ, ᱥᱟᱶᱛᱟ ᱟᱹᱨᱤ, ᱠᱟᱹᱣᱰᱤ ᱟᱹᱨᱤ ᱟᱨ ᱨᱟᱡᱽ ᱟᱹᱨᱤ ᱛᱮ ᱠᱮᱴᱮᱡᱚᱜ ᱨᱮᱭᱟᱜ, ᱟᱹᱫᱤᱵᱟᱹᱥᱤ ᱠᱚ ᱞᱤᱪᱟᱹᱲ, ᱱᱟᱪᱟᱨ, ᱱᱤᱫᱷᱟᱹᱱ ᱵᱟᱝ ᱛᱟᱦᱮᱸ ᱠᱟᱛᱮ ᱡᱩᱢᱤᱫ ᱠᱟᱛᱮ ᱞᱟᱦᱟᱱᱛᱤ ᱨᱮᱭᱟᱜ ᱢᱤᱫ ᱧᱩᱛᱩᱢ ᱡᱮᱜᱮᱛ ᱟᱹᱫᱤᱵᱟᱹᱥᱤ ᱢᱟᱦᱟ᱾ ᱚᱱᱠᱟ ᱫᱚ 1994 ᱥᱟᱹᱦᱤᱛ ᱠᱷᱚᱱ ᱡᱟᱣ ᱥᱮᱨᱢᱟ ᱜᱮ ᱡᱮᱜᱮᱛ ᱟᱹᱫᱤᱵᱟᱹᱥᱤ ᱢᱟᱦᱟ ᱨᱮ ᱢᱤᱫᱴᱟᱝ ᱛᱷᱤᱢ ᱥᱮ ᱩᱫᱮᱞᱟᱱ ᱪᱤᱛᱟᱹᱨ ᱛᱟᱦᱮᱱᱟ᱾ ᱱᱮᱥ 2021 ᱥᱟᱹᱦᱤᱛ ᱨᱮᱱᱟᱜ ᱡᱮᱜᱮᱛ ᱟᱹᱫᱤᱵᱟᱹᱥᱤ ᱢᱟᱦᱟ ᱨᱮ ᱛᱷᱤᱢ ᱥᱮ ᱩᱫᱮᱞᱟᱱ ᱪᱤᱛᱟᱹᱨ ᱫᱚ ᱞᱤᱵᱷᱤᱝ ᱱᱳ ᱳᱣᱟᱱ ᱵᱤᱦᱟᱭᱤᱱᱰ, ᱚᱠᱚᱭ ᱦᱚᱸ ᱞᱤᱪᱟᱹᱲ ᱨᱮ ᱵᱟᱝ ᱵᱟᱹᱜᱤᱭᱟᱠᱚ ᱨᱮᱭᱟᱜ᱾ ᱡᱚᱦᱟᱨ ᱜᱮ᱾ ᱥᱩᱞᱩᱠ ᱥᱟᱸᱜᱷᱟᱨ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱛᱮᱦᱮᱧ ᱫᱚ 9 ᱟᱜᱚᱥᱴ, ᱡᱮᱜᱮᱛ ᱟᱹᱫᱤᱵᱟᱹᱥᱤ ᱢᱟᱦᱟ᱾ ᱟᱹᱰᱤ ᱜᱚᱨᱚᱵᱽ ᱵᱩᱡᱷᱟᱹᱜ ᱠᱟᱱᱟ, ᱡᱮᱜᱮᱛ ᱡᱟᱠ ᱟᱹᱫᱤᱵᱟᱹᱥᱤ ᱠᱚ ᱛᱮᱦᱮᱧ ᱟᱹᱫᱤᱵᱟᱹᱥᱤ ᱢᱟᱦᱟ ᱠᱚ ᱢᱟᱱᱟᱣᱮᱫᱼᱟ ᱟᱹᱰᱤ ᱨᱟᱹᱥᱠᱟᱹ ᱥᱟᱞᱟᱜ, ᱢᱟᱹᱱ ᱥᱟᱞᱟᱜ᱾ ᱟᱨ ᱟᱯᱱᱟᱨ ᱦᱚᱸ ᱟᱹᱫᱤᱵᱟᱹᱥᱤ ᱦᱩᱭ ᱠᱟᱛᱮᱫ ᱟᱹᱰᱤ ᱜᱚᱨᱚᱵᱽ ᱵᱩᱡᱷᱟᱹᱜ ᱠᱟᱱᱟ᱾ ᱛᱚ ᱱᱟᱥᱮ ᱱᱟᱥᱮ ᱫᱩᱠ ᱦᱚᱸ ᱵᱩᱡᱷᱟᱹᱜ ᱠᱟᱱᱟ ᱡᱮ ᱱᱚᱣᱟ ᱡᱮᱜᱮᱛ ᱡᱟᱠ ᱟᱹᱫᱤᱵᱟᱹᱥᱤ ᱢᱟᱦᱟ ᱢᱟᱱᱟᱣ ᱨᱮᱦᱚᱸ ᱚᱠᱟ ᱚᱠᱟ ᱠᱚᱨᱮ ᱪᱚᱝ ᱱᱟᱥᱮ ᱱᱟᱥᱮ ᱮᱴᱠᱮᱴᱚᱬᱮ ᱦᱚᱸ ᱥᱤᱨᱡᱟᱹᱣ ᱠᱟᱱᱟ᱾ ᱡᱮᱞᱮᱠᱟ 9 ᱟᱜᱚᱥᱴ ᱟᱹᱫᱤᱵᱟᱹᱥᱤ ᱢᱟᱦᱟ ᱠᱟᱱᱟ, ᱢᱮᱱᱠᱷᱟᱱ 10 ᱟᱜᱚᱥᱴ ᱦᱚᱸ ᱟᱹᱫᱤᱵᱟᱹᱥᱤ ᱢᱟᱦᱟ ᱢᱮᱱ ᱛᱮᱠᱚ ᱢᱟᱱᱟᱣ ᱦᱚᱪᱚᱭᱮᱫᱟ ᱥᱮ ᱢᱟᱱᱟᱣᱮᱫᱼᱟ᱾ ᱱᱚᱣᱟ ᱫᱚ ᱱᱟᱥᱮᱭᱟᱜ ᱫᱩᱠ ᱨᱮᱱᱟᱜ ᱠᱟᱛᱷᱟ ᱦᱚᱸ ᱠᱟᱱᱟ᱾ ᱚᱱᱟ ᱤᱠᱟᱹᱛᱮ ᱛᱮᱦᱮᱧ ᱫᱚ ᱵᱟᱹᱲᱛᱤ ᱠᱤᱪᱷᱩ ᱞᱟᱹᱭ ᱫᱚ ᱵᱟᱹᱧ ᱞᱟᱹᱭᱮᱫ ᱛᱟᱵᱚᱱᱟ, ᱢᱤᱫᱴᱟᱝ ᱚᱱᱚᱬᱦᱮ ᱛᱟᱞᱟ ᱛᱮᱜᱮ ᱱᱚᱝᱠᱟᱱ ᱫᱩᱠ ᱨᱮᱱᱟᱜ ᱠᱟᱛᱷᱟ ᱠᱚ ᱥᱮ ᱚᱱᱠᱟ ᱟᱱᱟᱴ ᱨᱮᱱᱟᱜ ᱠᱟᱛᱷᱟ ᱠᱚ ᱞᱟᱹᱭ ᱯᱟᱥᱱᱟᱣ ᱨᱮᱱᱟᱜ ᱤᱧ ᱨᱤᱠᱟᱹᱭᱮᱫ ᱛᱟᱵᱚᱱᱟ᱾ ᱛᱚ ᱱᱚᱣᱟ ᱚᱱᱚᱬᱦᱮ ᱨᱮᱜᱮ ᱵᱚᱱ ᱟᱸᱡᱚᱢ ᱠᱟᱜ ᱞᱮᱜᱮ᱾ ᱚᱱᱚᱬᱦᱮ ᱨᱮᱭᱟᱜ ᱧᱩᱛᱩᱢ ᱫᱚ ᱫᱳᱥ ᱟᱨ ᱚᱱᱚᱬᱦᱤᱭᱟᱹ ᱫᱚ ᱤᱧ ᱜᱮ᱾ ᱫᱳᱥ᱾ ᱚᱠᱚᱭ ᱠᱚᱫᱚ ᱯᱷᱟᱹᱜᱩᱱ ᱵᱚᱸᱜᱟ ᱢᱩᱞᱩᱜ ᱢᱚᱬᱮ ᱢᱟᱦᱟ, ᱚᱠᱚᱭ ᱠᱚᱫᱚ ᱱᱮᱰᱟ ᱠᱟᱛᱮᱫ ᱵᱟᱦᱟ ᱟᱵᱚᱱ ᱛᱟᱭᱚᱢ ᱞᱟᱦᱟ, ᱚᱠᱚᱭ ᱠᱚᱫᱚ ᱥᱚᱦᱨᱟᱭ ᱪᱟᱸᱫᱚ, ᱚᱠᱚᱭ ᱠᱚᱫᱚ ᱯᱳᱥ᱾ ᱵᱚᱸᱜᱟ ᱜᱮ ᱵᱟᱠᱚ ᱜᱟᱯᱟᱱ ᱛᱟᱵᱚ, ᱟᱵᱚᱣᱟᱜ ᱫᱚ ᱪᱮᱫ ᱫᱳᱥ? ᱚᱠᱚᱭ ᱠᱚᱫᱚ ᱪᱤᱠᱤ ᱫᱩᱞᱟᱹᱲᱤᱭᱟᱹ ᱠᱷᱟᱱ, ᱚᱠᱚᱭ ᱠᱚᱫᱚ ᱥᱟᱹᱲᱤᱭᱟᱹ᱾ ᱡᱷᱟᱲᱠᱷᱚᱸᱰ ᱨᱮᱫᱚ ᱥᱟᱱᱫᱤ ᱠᱷᱟᱱ, ᱟᱥᱟᱢ ᱨᱮᱫᱚ ᱥᱟᱢᱤᱭᱟ᱾ ᱱᱤᱯᱷᱩᱴ ᱱᱤᱨᱚᱲ ᱡᱟᱹᱛᱤ ᱟᱵᱚ, ᱥᱟᱡᱟᱜ ᱥᱟᱱᱟ ᱵᱚ ᱫᱚᱜᱽᱞᱟ᱾ ᱥᱟᱱᱛᱟᱲ ᱢᱮᱥᱟ ᱮᱴᱟᱜ ᱯᱟᱹᱨᱥᱤ, ᱵᱮᱝᱜᱚᱞ ᱨᱮᱫᱚ ᱥᱟᱝᱞᱟ᱾ ᱚᱠᱚᱭ ᱠᱚᱫᱚ ᱥᱟᱹᱨᱤ ᱫᱷᱚᱨᱚᱢ, ᱚᱠᱚᱭ ᱠᱚᱫᱚ ᱥᱟᱨᱱᱟ᱾ ᱚᱠᱟ ᱠᱟᱱᱟ ᱫᱷᱚᱨᱚᱢ ᱛᱟᱵᱚ, ᱵᱟᱵᱚ ᱴᱷᱤᱠᱟᱹᱱᱟ᱾ ᱚᱠᱚᱭ ᱠᱚᱫᱚ ᱦᱩᱞ ᱢᱟᱦᱟ ᱠᱷᱟᱱ, ᱚᱠᱚᱭ ᱠᱚᱫᱚ ᱯᱟᱛᱟ᱾ ᱵᱩᱡᱽ ᱠᱟᱛᱮ ᱦᱚᱸ ᱵᱟᱵᱚᱱ ᱵᱩᱡᱟ, ᱪᱮᱫ ᱟᱫᱚ ᱵᱚ ᱢᱮᱛᱟ? 9 ᱟᱜᱚᱥᱴ ᱟᱹᱫᱤᱵᱟᱹᱥᱤ ᱢᱟᱦᱟ, ᱡᱮᱜᱮᱛ ᱡᱟᱠ ᱠᱚ ᱢᱟᱱᱟᱣ᱾ ᱟᱯᱲᱮᱭᱟᱜ ᱜᱮ ᱴᱷᱤᱠᱟᱹᱱ ᱵᱟᱹᱱᱩᱜ, ᱪᱮᱫᱟᱜ ᱫᱚ ᱵᱟᱠᱚ ᱦᱟᱱᱟᱣ? ᱜᱚᱦᱚᱲᱚᱜ ᱠᱟᱱ ᱜᱮᱸᱫᱟᱜ ᱟᱢᱟᱜ, ᱵᱟᱹᱱᱩᱜ ᱛᱟᱢᱟ ᱦᱩᱥ᱾ ᱥᱤᱵᱚᱲ ᱚᱪᱚᱜ ᱠᱟᱱᱟᱢ ᱩᱱᱫᱚ, ᱵᱟᱹᱭᱨᱤ ᱠᱚᱣᱟᱜ ᱫᱳᱥ᱾